ᱱᱚᱣᱟ ᱫᱷᱟᱹᱨᱛᱤ ᱡᱟᱠᱟᱛ ᱨᱮ ᱚᱠᱚᱭᱟᱜ ᱦᱮᱱᱰᱨᱟᱭᱴᱤᱝ ᱱᱟᱯᱟᱭᱟ ᱵᱟᱲᱟᱭᱟᱯᱮ? ᱟᱨ ᱩᱱᱤ ᱫᱚ ᱛᱤᱱᱟᱹᱜ ᱩᱢᱮᱨ ᱨᱮᱱ ᱠᱟᱱᱟᱭ? ᱟᱨ ᱩᱱᱤ ᱫᱚ ᱚᱠᱟ ᱨᱤᱱᱤᱡ ᱠᱟᱱᱟᱭ? ᱤᱱᱰᱤᱭᱟ, UK, USA, ᱥᱮ ᱩᱱᱤ ᱫᱚ ᱚᱠᱟ ᱨᱤᱱᱤᱡ ᱠᱟᱱᱟᱭ? ᱱᱚᱣᱟ ᱵᱟᱲᱟᱭ ᱞᱟᱹᱜᱤᱫ ᱱᱚᱣᱟ ᱵᱷᱤᱰᱤᱭᱳ ᱨᱮᱱᱟᱜ ᱮᱱᱰ ᱫᱷᱟᱹᱵᱤᱡ ᱯᱮ ᱛᱟᱦᱮᱱᱟ᱾ ᱤᱱᱴᱟᱨᱱᱮᱴ ᱨᱮᱱᱟᱜ ᱮᱨᱟ ᱨᱮ ᱦᱮᱡ ᱠᱟᱛᱮ ᱡᱟᱦᱟᱸ ᱡᱟᱭᱜᱟ ᱠᱷᱚᱱ ᱢᱟᱹᱱᱢᱤ ᱠᱚ ᱦᱮᱱᱰᱨᱟᱭᱴᱤᱝ ᱠᱷᱚᱱ ᱥᱤᱯᱷᱴ ᱠᱟᱛᱮ ᱴᱟᱭᱤᱯ ᱨᱟᱭᱴᱤᱝ ᱨᱮᱠᱚ ᱢᱚᱦᱰᱟᱜ ᱠᱟᱱᱟ, ᱚᱱᱟ ᱡᱟᱭᱜᱟ ᱨᱮ ᱟᱨ ᱢᱤᱫ ᱫᱷᱟᱣ ᱮ ᱯᱨᱚᱢᱟᱱ ᱠᱮᱫᱟ ᱡᱮ ᱱᱚᱝᱠᱟᱱᱟᱜ ᱦᱮᱱᱰᱨᱟᱭᱴᱤᱝ, ᱥᱤᱢᱯᱤᱞ ᱢᱤᱫᱴᱮᱱ ᱱᱚᱝᱠᱟᱱᱟᱜ ᱦᱮᱱᱰᱨᱟᱭᱴᱤᱝ ᱛᱟᱞᱟ ᱛᱮᱦᱚᱸ ᱫᱷᱟᱹᱨᱛᱤ ᱡᱟᱠᱟᱛ ᱨᱮᱱ ᱦᱚᱲ ᱠᱚ ᱴᱷᱮᱱ ᱧᱩᱛᱩᱢ ᱠᱟᱢᱟᱣ ᱜᱟᱱᱚᱜᱼᱟ᱾ ᱟᱨ ᱚᱱᱟ ᱯᱨᱚᱢᱟᱱ ᱠᱮᱫᱟᱭ ᱱᱮᱯᱟᱞ ᱨᱮᱱ 14 ᱵᱚᱪᱷᱚᱨ ᱩᱢᱮᱨᱟᱱ ᱢᱤᱫᱴᱮᱱ ᱠᱩᱲᱤ ᱜᱤᱫᱽᱨᱟᱹ ᱯᱨᱚᱠᱤᱛ ᱢᱚᱞᱞᱟ᱾ ᱩᱱᱤᱭᱟᱜ ᱦᱮᱱᱰᱨᱟᱭᱴᱤᱝ ᱛᱟᱞᱟᱛᱮ ᱥᱩᱫᱷᱩ ᱟᱠᱚᱣᱟᱜ ᱫᱤᱥᱚᱢ ᱫᱚ ᱵᱟᱝ, ᱫᱷᱟᱹᱨᱛᱤ ᱡᱟᱠᱟᱛ ᱨᱮᱱ ᱢᱟᱹᱱᱢᱤ ᱠᱚᱣᱟᱜ ᱢᱚᱱᱮᱭ ᱜᱚᱦᱚᱲ ᱟᱠᱟᱫᱟ᱾ ᱟᱨ ᱯᱨᱚᱠᱤᱛ ᱢᱚᱞᱞᱟ ᱫᱚ ᱟᱡᱟᱜ ᱚᱱᱟ ᱦᱮᱱᱰᱨᱟᱭᱴᱤᱝ ᱠᱷᱟᱹᱛᱤᱨ ᱟᱹᱰᱤ ᱟᱭᱢᱟ ᱥᱟᱨᱦᱟᱣ ᱧᱟᱢ ᱟᱠᱟᱫᱟ᱾ ᱚᱱᱟ ᱪᱷᱟᱰᱟ ᱠᱟᱛᱮ ᱚᱸᱰᱮᱱ ᱠᱚ ᱟᱨᱢ ᱯᱷᱳᱨᱥ ᱫᱟᱨᱟᱭ ᱛᱮ ᱟᱹᱰᱤ ᱟᱭᱢᱟ ᱥᱟᱨᱦᱟᱣ, ᱚᱱᱟ ᱥᱟᱶᱛᱮ ᱱᱚᱣᱟ ᱦᱮᱱᱰᱨᱟᱭᱴᱤᱝ ᱞᱟᱹᱜᱤᱫ ᱮᱣᱟᱨᱰ ᱦᱚᱸᱠᱚ ᱮᱢ ᱠᱟᱣᱫᱮᱭᱟ᱾ ᱟᱨ ᱩᱱᱤ ᱫᱚ ᱫᱷᱟᱹᱨᱛᱤ ᱡᱟᱠᱟᱛ ᱨᱮᱱ ᱦᱚᱲ ᱟᱨ ᱢᱤᱫ ᱫᱷᱟᱣ ᱮ ᱩᱭᱦᱟᱹᱨᱟᱫ ᱠᱚᱣᱟ ᱡᱮ ᱱᱚᱝᱠᱟᱱᱟᱜ ᱢᱤᱫᱴᱮᱱ ᱥᱤᱢᱯᱤᱞ ᱵᱟᱴ ᱥᱤᱢᱯᱤᱞ ᱢᱤᱫᱴᱮᱱ ᱦᱮᱱᱰᱨᱟᱭᱴᱤᱝ, ᱥᱤᱢᱯᱤᱞ ᱟᱭᱟᱜ ᱚᱱᱟ ᱦᱮᱱᱰᱨᱟᱭᱴᱤᱝ ᱨᱮᱱᱟᱜ ᱴᱮᱞᱮᱱᱴ ᱛᱮ ᱫᱷᱟᱹᱨᱛᱤ ᱡᱟᱠᱟᱛ ᱨᱮ ᱟᱨ ᱢᱤᱫ ᱫᱷᱟᱣ ᱮ ᱯᱨᱩᱵᱷ ᱠᱮᱫᱟ ᱡᱮ ᱱᱚᱣᱟ ᱦᱮᱱᱰᱨᱟᱭᱴᱤᱝ ᱥᱮ ᱥᱤᱢᱯᱤᱞ ᱯᱷᱮᱰᱤᱝ ᱟᱨᱴ ᱛᱟᱞᱟ ᱛᱮᱦᱚᱸ ᱫᱷᱟᱹᱨᱛᱤ ᱡᱟᱠᱟᱛ ᱨᱮ ᱧᱩᱛᱩᱢ ᱠᱟᱢᱟᱣ ᱜᱟᱱᱚᱜᱼᱟ᱾ ᱥᱟᱱᱟᱢ ᱦᱚᱲ ᱜᱮᱯᱮ ᱵᱟᱲᱟᱭᱟ, ᱦᱮᱱᱰᱨᱟᱭᱴᱤᱝ ᱥᱮ ᱨᱟᱭᱴᱤᱝ ᱥᱠᱤᱞ ᱫᱚ ᱱᱚᱝᱠᱟᱱᱟᱜ ᱢᱤᱫᱴᱮᱱ ᱡᱤᱱᱤᱥ ᱠᱟᱱᱟ ᱡᱟᱦᱟᱸ ᱫᱚ ᱥᱮᱬᱟ ᱨᱮᱱᱟᱜ ᱢᱤᱫᱴᱮᱱ ᱤᱡᱤᱭᱮᱥᱴ ᱢᱟᱫᱽᱫᱷᱚᱢ ᱠᱟᱱᱟ, ᱡᱟᱦᱟᱸ ᱫᱚ ᱯᱷᱳᱠᱟᱥ, ᱠᱚᱱᱥᱮᱱᱴᱨᱮᱥᱚᱱ, ᱯᱟᱨᱥᱳᱱᱟᱞ ᱰᱮᱵᱷᱞᱚᱯᱢᱮᱱᱴ ᱦᱩᱭᱩᱜᱼᱟ ᱥᱮ ᱛᱷᱤᱝᱠᱤᱝ ᱠᱞᱟᱨᱤᱴᱤ ᱠᱚ ᱦᱤᱡᱩᱜᱼᱟ᱾ ᱥᱟᱱᱟᱢ ᱦᱚᱲ ᱠᱚ ᱤᱱᱴᱟᱨᱱᱮᱴ ᱮᱨᱟ ᱨᱮᱱᱟᱜ ᱡᱟᱦᱟᱸ ᱡᱩᱜᱽ ᱨᱮ ᱥᱟᱱᱟᱢ ᱦᱚᱲ ᱠᱚ ᱦᱮᱱᱰᱨᱟᱭᱴᱤᱝ ᱠᱷᱚᱱ ᱴᱟᱭᱯᱤᱝ ᱨᱟᱭᱴᱤᱝ ᱨᱮ ᱠᱚ ᱢᱚᱦᱰᱟᱜ ᱠᱟᱱᱟ, ᱚᱱᱟ ᱡᱟᱭᱜᱟ ᱨᱮ ᱟᱨ ᱢᱤᱫ ᱫᱷᱟᱣ ᱦᱚᱲᱟᱜ ᱫᱨᱤᱥᱴᱤ ᱟᱠᱚᱨᱥᱚᱱ ᱠᱮᱫᱟᱭ ᱡᱮ ᱦᱮᱱᱰᱨᱟᱭᱴᱤᱝ ᱛᱟᱞᱟ ᱛᱮᱦᱚᱸ ᱱᱚᱝᱠᱟᱱᱟᱜ ᱠᱟᱹᱢᱤ ᱜᱟᱱᱚᱜᱼᱟ᱾ ᱡᱟᱠ ᱜᱮᱛᱟᱭᱟ᱾ ᱟᱨᱚ ᱱᱚᱝᱠᱟᱱᱟᱜ ᱤᱱᱯᱷᱚᱨᱢᱮᱥᱚᱱ ᱠᱚ ᱵᱟᱲᱟᱭ ᱞᱟᱹᱜᱤᱫ ᱟᱞᱮ ᱛᱩᱞᱩᱡ ᱡᱚᱲ ᱯᱮ ᱛᱟᱦᱮᱱᱟ᱾